আন্দোলন হয়েছে, অনেক রকম ডেপুটেশন হয়েছে, কিন্তু এইভাবে কোথাও কি দেখেছেন যে এরা শিক্ষা পাওয়ার জন্য দেখেন চুলা সুদ্ধা জ্বালিয়ে দিয়েছে। United Forum All Adivasi Organization ᱯᱟᱦᱴᱟ ᱥᱮᱱ ᱠᱷᱚᱱ ᱟᱭᱢᱟ ᱟᱱᱫᱳᱞᱚᱱ ᱛᱟᱭᱚᱢ ᱜᱮ ᱨᱟᱭᱜᱚᱸᱡᱽ ᱤᱭᱩᱱᱤᱵᱷᱟᱨᱥᱤᱴᱤ ᱨᱮ ᱥᱟᱱᱛᱟᱲᱤ ᱛᱮ ᱮᱢ ᱮ ᱛᱚᱨᱟᱣ ᱨᱮᱱᱟᱜ ᱚᱱᱩᱢᱳᱫᱚᱱ ᱮ ᱧᱟᱢ ᱠᱮᱜᱼᱟ᱾ ᱱᱚᱣᱟ ᱨᱟᱭᱜᱚᱸᱡᱽ ᱤᱭᱩᱱᱤᱵᱷᱟᱨᱥᱤᱴᱤ ᱨᱮ ᱥᱟᱱᱛᱟᱲᱤ ᱛᱮ ᱮᱢ ᱮ ᱪᱟᱹᱞᱩ ᱞᱟᱹᱜᱤᱫ United Forum All Adivasi Organization ᱯᱟᱦᱴᱟ ᱥᱮᱱ ᱠᱷᱚᱱ ᱯᱚᱞᱚᱢᱮᱱ ᱪᱟᱸᱫᱳ ᱨᱮᱱᱟᱜ 26ᱮ ᱡᱩᱱ ᱦᱤᱞᱳᱜ ᱨᱟᱭᱜᱚᱸᱡᱽ ᱤᱭᱩᱱᱤᱵᱷᱟᱨᱥᱤᱴᱤ ᱨᱮᱱᱟᱜ ᱪᱷᱟᱴᱠᱟ ᱨᱮ ᱚᱵᱚᱥᱛᱷᱟᱱ ᱵᱤᱠᱠᱷᱳᱵᱷ ᱨᱮᱠᱚ ᱛᱟᱦᱮᱸ ᱠᱟᱱᱟ᱾ ᱩᱱᱠᱩᱣᱟᱜ ᱫᱟᱹᱵᱤ ᱛᱟᱦᱮᱸ ᱠᱟᱱᱟ ᱤᱭᱩᱡᱤ ᱥᱟᱶ ᱥᱟᱶᱛᱮ ᱯᱤᱡᱤ ᱵᱟᱱᱟᱨ ᱜᱮ ᱚᱱᱩᱢᱳᱫᱚᱱ ᱮᱢ ᱦᱩᱭᱩᱜ ᱢᱟ᱾ ᱢᱮᱱᱠᱷᱟᱱ ᱤᱭᱩᱡᱤ ᱨᱮ ᱚᱱᱩᱢᱳᱫᱚᱱ ᱵᱟᱝ ᱧᱟᱢ ᱠᱷᱟᱹᱛᱤᱨ ᱛᱮᱦᱮᱧ ᱯᱤᱡᱤ ᱨᱮ ᱚᱱᱩᱢᱳᱫᱚᱱ ᱧᱟᱢ ᱠᱟᱛᱮ ᱥᱟᱱᱛᱟᱲᱤ ᱛᱮ ᱥᱮᱪᱮᱫ ᱠᱟᱹᱢᱤ ᱦᱚᱨᱟ ᱮᱛᱚᱦᱚᱵᱚᱜᱼᱟ ᱢᱮᱱᱛᱮ ᱟᱸᱥ ᱠᱚ ᱧᱟᱢ ᱠᱮᱫ ᱤᱭᱩᱱᱤᱵᱷᱟᱨᱥᱤᱴᱤ ᱨᱮᱱ ᱠᱚᱨᱛᱨᱤᱯᱚᱠᱠᱷᱚ ᱠᱚ᱾ ᱡᱟᱭᱦᱳᱠ, ᱱᱚᱣᱟ ᱨᱮᱭᱟᱜ ᱛᱤᱦᱤᱧ ᱢᱤᱫᱴᱮᱱ ᱵᱷᱟᱹᱜᱤ ᱠᱷᱚᱵᱚᱨ ᱧᱟᱢ ᱮᱱᱟ ᱠᱤᱪᱷᱩ ᱠᱷᱚᱱ ᱞᱟᱦᱟ ᱨᱮᱜᱮ ᱤᱭᱩᱱᱤᱵᱷᱟᱨᱥᱤᱴᱤ ᱠᱷᱚᱱ ᱦᱚᱸ ᱮᱵᱚᱝ ᱦᱟᱭᱟᱨ ᱮᱰᱩᱠᱮᱥᱚᱱ ᱫᱚᱯᱛᱚᱨ ᱯᱟᱦᱴᱟ ᱠᱷᱚᱱ ᱦᱚᱸ, ᱡᱟᱦᱟᱸ ᱫᱚ ᱟᱵᱚᱣᱟᱜ ᱥᱟᱱᱛᱟᱲᱤ ᱢᱟᱫᱽᱫᱷᱚᱢ ᱱᱤᱭᱟᱹ ᱥᱤᱠᱠᱷᱟ ᱵᱚᱨᱥᱚ ᱠᱷᱚᱱ ᱜᱮ ᱪᱟᱹᱞᱩᱜ ᱠᱟᱱᱟ᱾ ᱢᱮᱱᱫᱚ ᱡᱚᱫᱤᱭᱳ ᱱᱚᱰᱮ ᱟᱵᱚᱣᱟᱜ ᱤᱭᱩᱡᱤ ᱯᱤᱡᱤ ᱵᱟᱱᱟᱨ ᱜᱮ ᱰᱤᱢᱮᱱᱰ ᱛᱟᱦᱮᱸ ᱠᱟᱱᱟ, ᱛᱚ ᱚᱱᱟ ᱡᱟᱦᱟᱸ ᱮᱯᱨᱩᱵᱷᱟᱞ ᱞᱮᱴᱟᱨ ᱤᱧ ᱧᱮᱞ ᱠᱮᱫᱟ, ᱚᱸᱰᱮ ᱫᱚ ᱯᱤᱡᱤ ᱨᱮᱭᱟᱜ ᱠᱟᱛᱷᱟ ᱜᱮ ᱠᱷᱟᱹᱞᱤ ᱢᱮᱱᱟᱜᱼᱟ, ᱤᱭᱩᱡᱤ ᱨᱮᱭᱟᱜ ᱠᱟᱛᱷᱟ ᱫᱚ ᱵᱟᱹᱱᱩᱜᱼᱟ᱾ ᱛᱚ ᱚᱱᱟ ᱞᱮᱠᱟᱛᱮ ᱥᱚᱸᱜᱮ ᱥᱚᱸᱜᱮ ᱟᱵᱟᱨ ᱢᱮᱰᱟᱢ, ᱢᱮᱱᱫᱚ ᱦᱟᱭᱟᱨ ᱮᱰᱩᱠᱮᱥᱚᱱ ᱥᱯᱮᱥᱟᱞ ᱥᱮᱠᱨᱮᱴᱟᱨᱤ ᱢᱟᱱᱚᱛᱟᱱ ᱢᱮᱰᱟᱢ ᱴᱷᱮᱱ ᱱᱚᱣᱟ ᱯᱷᱳᱱ ᱠᱟᱛᱮ ᱢᱮᱱ ᱦᱩᱭᱱᱟ, ᱦᱳᱣᱟᱴᱥᱮᱯ ᱛᱮ, ᱯᱷᱳᱱ ᱛᱮᱫᱚ ᱵᱟᱹᱧ ᱧᱟᱢ ᱞᱮᱫᱮᱭᱟ, ᱦᱳᱣᱟᱴᱥᱮᱯ ᱛᱮ ᱢᱮᱱ ᱦᱩᱭᱱᱟ ᱡᱮ ᱤᱭᱩᱡᱤ ᱫᱚ ᱵᱟᱝ ᱦᱩᱭ ᱞᱮᱱᱟ, ᱠᱷᱟᱹᱞᱤ ᱯᱤᱡᱤ ᱢᱚᱛᱚ ᱦᱩᱭᱱᱟ᱾ ᱛᱚ ᱩᱱᱤ ᱠᱟᱛᱷᱟ ᱮ ᱞᱟᱹᱭ ᱠᱟᱜᱼᱟᱭ ᱱᱚᱝᱠᱟ ᱡᱮ ᱤᱭᱩᱡᱤ ᱨᱮᱭᱟᱜ ᱡᱟᱦᱟᱸ ᱯᱷᱟᱭᱤᱞ, ᱚᱱᱟ ᱦᱚᱸ ᱯᱞᱮᱥᱢᱮᱱᱴ ᱦᱩᱭ ᱠᱟᱱᱟ᱾ ᱟᱥᱟ ᱠᱚᱨᱤ ᱪᱮᱫ ᱪᱤᱠᱟᱹᱜ ᱠᱟᱱᱟ, ᱚᱱᱟ ᱚᱵᱚᱥᱥᱳᱭ ᱛᱟᱺᱜᱤ ᱠᱟᱛᱮ ᱟᱵᱚ ᱢᱮᱱᱟᱜ ᱵᱚᱱᱟ ᱥᱮᱵᱚᱱ ᱧᱮᱞᱟ, ᱱᱤᱭᱟᱹ ᱫᱷᱟᱣ ᱜᱮ ᱡᱟᱛᱮ ᱪᱟᱹᱞᱩᱜ, ᱚᱱᱟ ᱨᱮᱭᱟᱜ ᱢᱤᱫᱴᱮᱱ ᱪᱮᱥᱴᱟ ᱟᱵᱚ ᱱᱤᱛ ᱦᱚᱸ᱾ ᱥᱩᱥᱟᱹᱨᱤᱭᱟᱹ ᱫᱤᱞᱤᱯ ᱠᱤᱥᱠᱩᱣᱟᱜ ᱫᱟᱹᱵᱤ ᱵᱟᱝᱢᱟ ᱤᱭᱩᱡᱤ ᱵᱟᱝ ᱪᱟᱹᱞᱩ ᱟᱠᱟᱱ ᱨᱮᱦᱚᱸ ᱯᱤᱡᱤ ᱫᱚ ᱪᱟᱹᱞᱩᱜ ᱠᱟᱱᱟ ᱛᱮᱦᱮᱧ ᱥᱟᱱᱛᱟᱲᱤ ᱛᱮ, ᱟᱨ ᱱᱚᱣᱟ ᱫᱚ ᱫᱩᱠ ᱫᱟᱸᱫᱷᱮ ᱨᱮᱱᱟᱜ ᱠᱟᱛᱷᱟ ᱫᱚ ᱵᱟᱝ ᱠᱟᱱᱟ᱾ ᱢᱮᱱ ᱫᱚ ᱱᱚᱣᱟ ᱵᱮᱨᱛᱷᱚ ᱟᱠᱟᱱᱟ ᱵᱚᱱ ᱥᱮ 100% ᱵᱚᱱ ᱧᱟᱢ ᱟᱠᱟᱫᱟ ᱱᱚᱝᱠᱟ ᱞᱮᱠᱟ ᱫᱚ ᱵᱟᱝ ᱠᱟᱱᱟ, ᱢᱮᱱᱠᱷᱟᱱ ᱟᱵᱚᱣᱟᱜ ᱟᱱᱫᱳᱞᱚᱱ ᱨᱮᱱᱟᱜ ᱠᱟᱨᱡᱚᱠᱟᱨᱤ ᱫᱚ ᱠᱟᱹᱢᱤ ᱨᱮ ᱞᱟᱜᱟᱣ ᱟᱠᱟᱱᱟ ᱱᱚᱝᱠᱟ ᱞᱮᱠᱟ ᱜᱮᱭ ᱞᱟᱹᱭ ᱠᱮᱜᱼᱟ᱾ ᱱᱚᱰᱮ ᱡᱟᱦᱟᱸ 50ᱴᱤ ᱥᱤᱴ ᱪᱟᱹᱞᱩ ᱟᱠᱟᱱᱟ, ᱢᱟ ᱱᱤᱭᱟᱹ ᱥᱤᱴ ᱨᱮ ᱢᱟ ᱥᱟᱱᱟᱢ ᱥᱴᱩᱰᱮᱱᱴ ᱠᱚᱴᱷᱮᱱ ᱥᱮ ᱥᱟᱱᱟᱢ ᱯᱟᱲᱦᱟᱣ ᱠᱚᱴᱷᱮᱱ, ᱯᱟᱹᱴᱷᱩᱣᱟᱹ ᱠᱚᱴᱷᱮᱱ ᱱᱮᱦᱚᱨ ᱛᱟᱦᱮᱱ ᱦᱩᱭᱩᱜ ᱠᱟᱱᱟ, ᱢᱟ ᱱᱤᱭᱟᱹ ᱡᱟᱦᱟᱸ ᱥᱤᱴ ᱢᱮᱱᱟᱜᱼᱟ 50ᱴᱤ ᱥᱤᱴ, ᱱᱤᱭᱟᱹ ᱵᱚᱱ ᱯᱮᱨᱮᱡ ᱢᱟ ᱟᱨ ᱵᱚᱱ ᱯᱮᱨᱮᱡ ᱢᱟ, ᱛᱚᱵᱮ ᱜᱮ ᱦᱟᱸᱜ ᱟᱵᱚ ᱞᱟᱦᱟ ᱥᱮᱫ ᱟᱨᱦᱚᱸ ᱟᱵᱚ ᱠᱳᱨᱥ ᱪᱟᱹᱞᱩᱜ ᱛᱟᱵᱚᱱᱟ, ᱧᱟᱢ ᱟᱵᱚᱱ ᱱᱚᱝᱠᱟ ᱨᱤᱥᱟᱨᱪ ᱞᱟᱹᱜᱤᱫ ᱦᱚᱸ᱾ ᱟᱫᱚ ᱱᱤᱭᱟᱹ ᱵᱟᱨ ᱜᱮ ᱪᱟᱹᱞᱩ ᱟᱠᱟᱱ ᱛᱟᱵᱚᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱ ᱨᱮᱦᱚᱸ, ᱟᱫᱚ ᱡᱚᱛᱚ ᱦᱚᱲ ᱴᱷᱮᱱ ᱜᱮ ᱱᱮᱦᱚᱨ ᱛᱟᱦᱮᱱ ᱠᱟᱱᱟ, ᱢᱟ ᱥᱟᱱᱟᱢ ᱥᱴᱩᱰᱮᱱᱴ ᱠᱚ ᱩᱛᱛᱚᱨ ᱵᱚᱝᱜᱚ ᱥᱚᱸᱜᱮ ᱫᱚᱠᱠᱷᱤᱱ ᱵᱚᱝᱜᱚ ᱡᱟᱦᱟᱸ ᱛᱤᱱᱟᱹᱜ ᱥᱴᱩᱰᱮᱱᱴ ᱢᱮᱱᱟᱜ ᱯᱮ, ᱢᱟ ᱥᱟᱱᱟᱢ ᱠᱚᱜᱮ ᱱᱚᱰᱮ ᱟᱞᱮ 2025-26 ᱥᱮᱥᱚᱱ ᱨᱮ ᱨᱟᱭᱜᱚᱸᱡᱽ ᱤᱭᱩᱱᱤᱵᱷᱟᱨᱥᱤᱴᱤ ᱨᱮ ᱯᱤᱡᱤ ᱠᱳᱨᱥ ᱪᱟᱹᱞᱩᱭᱮᱱᱟ᱾ ᱟᱫᱚ ᱮᱰᱢᱤᱥᱚᱱ ᱯᱳᱨᱴᱟᱞ ᱦᱚᱸ ᱠᱤᱪᱷᱩ ᱫᱤᱱ ᱯᱚᱨᱮ ᱮᱦᱚᱵᱚᱜᱼᱟ᱾ ᱟᱫᱚ ᱦᱟᱸᱜ ᱚᱱᱟ ᱦᱟᱸᱜ ᱱᱳᱴᱤᱯᱷᱤᱠᱮᱥᱚᱱ ᱨᱮᱜᱮ ᱦᱟᱸᱜ᱾ ᱥᱩᱥᱟᱹᱨᱤᱭᱟᱹ ᱠᱚᱣᱟᱜ ᱫᱟᱹᱵᱤ ᱵᱟᱝᱢᱟ ᱟᱞᱮ ᱤᱭᱩᱡᱤ ᱥᱟᱶ ᱥᱟᱶᱛᱮ ᱯᱤᱡᱤ ᱵᱟᱱᱟᱨ ᱜᱮᱞᱮ ᱫᱟᱹᱵᱤ ᱞᱮᱜᱼᱟ, ᱢᱮᱱᱠᱷᱟᱱ ᱟᱯᱟᱛᱚᱛᱚ ᱯᱤᱡᱤ ᱪᱟᱹᱞᱩᱜ ᱠᱟᱱᱟ, ᱢᱮᱱᱠᱷᱟᱱ ᱟᱹᱰᱤ ᱩᱥᱟᱹᱨᱟ ᱜᱮ, ᱢᱮᱱᱫᱚ ᱟᱹᱰᱤ ᱥᱩᱨ ᱫᱤᱱ ᱨᱮᱜᱮ ᱱᱚᱣᱟ ᱤᱭᱩᱡᱤ ᱦᱚᱸ ᱪᱟᱹᱞᱩ ᱨᱮᱱᱟᱜ ᱞᱮ ᱫᱟᱹᱵᱤ ᱞᱮ ᱫᱚᱦᱚ ᱟᱠᱟᱫᱼᱟ᱾ ᱪᱮᱫᱟᱜ ᱥᱮ ᱛᱮᱦᱮᱧ ᱱᱚᱣᱟ ᱩᱛᱛᱚᱨ ᱵᱚᱝᱜᱚ ᱨᱮ ᱯᱳᱭᱞᱳ ᱫᱷᱟᱣ ᱱᱚᱣᱟ ᱛᱮᱠᱚ ᱥᱮᱪᱮᱫᱚᱜᱼᱟ, ᱢᱮᱱᱫᱚ ᱨᱟᱭᱜᱚᱸᱡᱽ ᱤᱭᱩᱱᱤᱵᱷᱟᱨᱥᱤᱴᱤ ᱨᱮ ᱥᱟᱱᱛᱟᱲᱤ ᱛᱮᱠᱚ ᱮᱢ.ᱮ ᱠᱚ ᱠᱚᱨᱟᱣ ᱫᱟᱲᱮᱭᱟᱜᱼᱟ, ᱱᱚᱝᱠᱟ ᱞᱮᱠᱟ ᱜᱮᱠᱚ ᱞᱟᱹᱭ ᱟᱠᱟᱫᱼᱟ᱾ ᱟᱨ ᱱᱚᱣᱟ ᱠᱚ ᱤᱫᱤ ᱠᱟᱛᱮ ᱜᱮ ᱨᱟᱭᱜᱚᱸᱡᱽ ᱤᱭᱩᱱᱤᱵᱷᱟᱨᱥᱤᱴᱤ ᱨᱮ ᱵᱷᱤᱥᱤ ᱵᱮᱣᱨᱟ ᱥᱟᱠᱟᱢ ᱦᱮᱡ ᱟᱠᱟᱫᱮᱭᱟ ᱥᱤᱠᱠᱷᱟ ᱫᱚᱯᱛᱚᱨ ᱠᱷᱚᱱ, ᱵᱟᱝᱢᱟ ᱢᱤᱫ ᱦᱟᱴ ᱢᱩᱫᱽ ᱨᱮᱜᱮ ᱟᱞᱮ ᱱᱚᱣᱟ ᱤᱫᱤ ᱠᱟᱛᱮ ᱞᱮ ᱜᱟᱯᱟᱞᱢᱟᱨᱟᱣᱟ᱾ ᱤᱱᱟᱹ ᱛᱟᱭᱚᱢ ᱟᱞᱮ ᱟᱞᱮ ᱛᱟᱞᱟᱨᱮ ᱜᱟᱯᱟᱞᱢᱟᱨᱟᱣ ᱠᱟᱛᱮ ᱳᱭᱮᱵᱥᱟᱭᱤᱴ ᱛᱮᱭᱟᱨ ᱠᱟᱛᱮ ᱢᱤᱫ ᱦᱟᱴ ᱛᱟᱭᱚᱢ ᱜᱮ ᱯᱟᱹᱴᱷᱩᱣᱟᱹ ᱠᱚ ᱮᱰᱢᱤᱥᱚᱱ ᱫᱟᱲᱮᱭᱟᱜᱼᱟ, ᱱᱚᱝᱠᱟ ᱞᱮᱠᱟ ᱜᱮ ᱵᱷᱤᱥᱤᱭ ᱞᱟᱹᱭ ᱠᱮᱜᱼᱟ᱾ হায়ার এডুকেশন থেকে আজকে চিঠি পেয়েছি, সাঁওতালি ভাষায় মাস্টার ডিগ্রি পড়ানোর সুযোগ আমাদের দিয়েছেন। সেই চিঠি আজকে হাতে এসছে। 50টা সিট এবং তিনজন আমরা গেস্ট ফ্যাকাল্টি নিয়োগ করতে পারবো। এবং এই অঞ্চলের সাঁওতালি ভাষাভাষী মানুষদের দীর্ঘদিনের দাবি, তাদের একটা ভালো লাগা, ভালোবাসার একটা দিক রয়েছে এবং দীর্ঘদিন ধরে আমরাও বিশ্ববিদ্যালয়ের তরফ থেকে এই চেষ্টা চালিয়ে গেছি। আজকে আমরা অনুমোদন পেয়েছি, সেজন্য হায়ার এডুকেশনকে আমরা সাধুবাদ জানাই যে তাদের দাবিকে মান্যতা দিয়ে, আমাদের দাবিকে মান্যতা দিয়ে আজকে পিজি লেভেলে সাঁওতালি ভাষার কোর্স শুরু হতে চলেছে। ᱨᱟᱭᱜᱚᱸᱡᱽ ᱤᱭᱩᱱᱤᱵᱷᱟᱨᱥᱤᱴᱤ ᱨᱮ ᱵᱷᱤᱥᱤ ᱱᱤᱭᱟᱹ ᱦᱚᱸᱭ ᱞᱟᱹᱭ ᱠᱮᱜᱼᱟ, ᱵᱟᱝᱢᱟ ᱛᱮᱦᱮᱧ ᱱᱚᱣᱟ ᱥᱟᱱᱛᱟᱲ ᱥᱟᱶᱛᱟ ᱩᱛᱱᱟᱹᱣ ᱥᱟᱶ ᱥᱟᱶᱛᱮ ᱞᱟᱦᱟᱱᱛᱤ ᱞᱟᱹᱜᱤᱫ ᱱᱚᱣᱟ ᱫᱚ ᱮᱠᱟᱞ ᱜᱮ ᱞᱟᱹᱠᱛᱤ ᱛᱟᱦᱮᱸ ᱠᱟᱱᱟ, ᱡᱟᱦᱟᱸ ᱠᱷᱟᱹᱛᱤᱨ ᱛᱮᱦᱮᱧ ᱱᱚᱣᱟ ᱚᱱᱩᱢᱳᱫᱚᱱ ᱞᱮ ᱧᱟᱢ ᱟᱠᱟᱫ ᱛᱮ ᱟᱞᱮ ᱥᱟᱶ ᱥᱟᱶᱛᱮ ᱨᱟᱭᱜᱚᱸᱡᱽ ᱵᱟᱥᱤ ᱠᱚᱦᱚᱸ ᱜᱚᱨᱵᱚ ᱠᱚ ᱟᱴᱠᱟᱨᱮᱜᱼᱟ ᱢᱮᱱᱛᱮᱭ ᱞᱟᱹᱭ ᱠᱮᱜᱼᱟ᱾ ᱨᱟᱭᱜᱚᱸᱡᱽ ᱠᱷᱚᱱ ᱵᱤᱠᱨᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾